ᱥᱟᱱᱟᱢ ᱠᱚᱜᱮ ᱡᱚᱦᱟᱨ᱾ ᱟᱨ ᱛᱮᱦᱮᱧ ᱡᱟᱦᱳ ᱟᱵᱚ ᱵᱷᱟᱨᱚᱛ ᱵᱟᱦᱟᱨ ᱥᱮᱫ ᱠᱷᱚᱱ ᱠᱚ ᱦᱮᱡ ᱟᱠᱟᱱ ᱯᱮᱲᱟ ᱦᱚᱲ ᱠᱚ, ᱟᱨ ᱱᱚᱣᱟ ᱰᱟᱦᱟᱨᱰᱤ ᱰᱟᱸᱰᱵᱩᱥ ᱜᱩᱨᱩ ᱜᱚᱢᱠᱮ ᱛᱟᱹᱠᱤᱱᱟᱜ ᱱᱚᱣᱟ ᱫᱷᱟᱹᱨᱛᱤ ᱫᱷᱩᱲᱤ ᱨᱮ ᱡᱟᱦᱟᱸ ᱵᱚᱱ ᱵᱟᱭ ᱟᱠᱟᱫ ᱠᱤᱱᱟ ᱱᱚᱣᱟ ᱡᱟᱭᱜᱟ ᱨᱮ, ᱛᱚ ᱟᱹᱰᱤ ᱨᱟᱹᱥᱠᱟᱹ ᱵᱩᱡᱷᱟᱹᱣ ᱮᱱᱟ᱾ ᱪᱮᱫᱟᱜ ᱥᱮ ᱟᱵᱚ ᱵᱷᱟᱨᱚᱛ ᱵᱟᱦᱨᱮ ᱨᱮᱦᱚᱸ ᱟᱵᱚᱣᱟᱜ ᱪᱤᱠᱤ ᱤᱫᱤ ᱠᱟᱛᱮᱱ ᱫᱚᱨᱚᱫᱤᱭᱟᱹ ᱦᱚᱲ ᱢᱮᱱᱟᱜ ᱠᱚᱣᱟ, ᱪᱟᱨᱪᱟᱭᱮᱫᱼᱟ ᱠᱚ, ᱨᱤᱥᱟᱨᱪᱮᱫᱼᱟ ᱠᱚ, ᱦᱮᱡ ᱟᱠᱟᱱᱟ ᱠᱚ᱾ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱜᱮ ᱢᱮᱱᱟᱜᱼᱟ᱾ ᱵᱤᱥᱮᱥ ᱛᱮᱧ ᱦᱮᱡ ᱥᱮᱴᱮᱨ ᱠᱟᱱᱟ, ᱩᱯᱨᱩᱢᱤᱧ ᱞᱟᱹᱭᱮᱫ ᱠᱟᱱ ᱛᱟᱵᱚᱱᱟ᱾ ᱟᱨ ᱟᱹᱞᱤᱧᱟᱜ ᱩᱯᱨᱩᱢ ᱫᱚ ᱨᱤᱢᱤᱞ ᱥᱭᱟᱢ ᱥᱩᱱᱫᱚᱨ ᱵᱮᱥᱨᱟ᱾ ᱚᱲᱟᱜ ᱫᱚ ᱦᱩᱭᱩᱜ ᱠᱟᱱᱟ ᱱᱮᱯᱟᱞ ᱫᱤᱥᱚᱢ, ᱢᱚᱨᱚᱝ ᱰᱤᱥᱴᱨᱤᱠᱴ᱾ ᱟᱨ ᱛᱤᱦᱤᱧ ᱫᱚ ᱦᱮᱡ ᱠᱟᱱᱟᱞᱮ ᱳᱰᱤᱥᱟ ᱯᱨᱟᱱᱛᱚ, ᱵᱷᱟᱨᱚᱛ ᱫᱤᱥᱚᱢ ᱨᱮᱱᱟᱜ᱾ ᱟᱨ ᱚᱸᱰᱮ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱚᱲᱟᱜ, ᱚᱸᱰᱮ ᱞᱮ ᱦᱮᱡ ᱥᱮᱴᱮᱨ ᱠᱟᱱᱟᱞᱮ᱾ ᱟᱫᱚ ᱚᱱᱟ ᱦᱚᱸ ᱦᱮᱡ ᱚᱠᱛᱚ ᱨᱮᱜᱮ ᱟᱭᱢᱟ ᱜᱟᱞᱢᱟᱨᱟᱣ ᱦᱩᱭᱱᱟ, ᱟᱹᱰᱤ ᱟᱭᱢᱟ ᱠᱟᱛᱷᱟ ᱠᱚᱦᱚᱸ ᱦᱩᱭᱱᱟ᱾ ᱟᱨ ᱤᱱᱟᱹ ᱥᱟᱶ ᱥᱟᱶᱛᱮ ᱱᱮᱯᱟᱞ ᱨᱮᱱ ᱥᱟᱱᱛᱟᱲ ᱟᱨ ᱱᱚᱛᱮ ᱩᱲᱤᱥᱥᱟ ᱨᱮᱱ ᱥᱟᱱᱛᱟᱲᱟᱜ ᱠᱟᱞᱪᱟᱨ ᱠᱚ, ᱚᱸᱰᱮ ᱥᱚᱝᱥᱠᱟᱨ ᱥᱚᱝᱥᱠᱨᱤᱛᱤ ᱪᱮᱫ ᱞᱮᱠᱟ ᱛᱚᱵᱮ, ᱮᱱᱮᱡ ᱥᱮᱨᱮᱧ ᱪᱮᱫ ᱞᱮᱠᱟ ᱛᱚᱵᱮ, ᱟᱨ ᱠᱚ ᱱᱤᱭᱚᱢ ᱠᱚ ᱪᱮᱫ ᱞᱮᱠᱟ ᱛᱚᱵᱮ, ᱚᱱᱟ ᱠᱚ ᱵᱤᱥᱮᱥ ᱜᱟᱞᱢᱟᱨᱟᱣ ᱦᱩᱭᱱᱟ᱾ ᱟᱨ ᱚᱞ ᱪᱤᱠᱤ ᱪᱮᱫ ᱞᱮᱠᱟ ᱛᱮᱵᱚᱱ ᱥᱮᱬᱟᱭᱟ, ᱚᱱᱟ ᱵᱤᱥᱮᱥ ᱠᱟᱛᱷᱟ ᱫᱚ ᱚᱸᱰᱮ ᱜᱮ ᱛᱟᱦᱮᱸ ᱠᱟᱱᱟ᱾ ᱟᱨ ᱨᱤᱥᱟᱨᱪ ᱞᱟᱹᱜᱤᱫ ᱚᱱᱟ ᱠᱷᱟᱹᱛᱤᱨ ᱛᱮᱦᱚᱸ ᱞᱮ ᱦᱮᱡ ᱞᱮᱱᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱚᱲᱟᱜ ᱨᱮ᱾ ᱟᱨ ᱱᱤᱛᱚᱜ ᱟᱨᱦᱚᱸ ᱞᱮ ᱠᱟᱹᱯᱤ ᱵᱩᱨᱩ ᱥᱮᱫ ᱞᱮ ᱪᱟᱞᱟᱜ ᱞᱟᱹᱜᱤᱫ᱾ ᱟᱨ ᱴᱷᱤᱠ ᱜᱮᱭᱟ, ᱱᱚᱛᱮᱱᱟᱜ ᱱᱟᱥᱮᱱᱟᱜ ᱥᱮᱨᱮᱧ ᱠᱟᱛᱷᱟ ᱦᱚᱸ ᱩᱰᱩᱠ ᱮᱱᱟ, ᱥᱮᱨᱮᱧ ᱠᱟᱛᱷᱟ ᱤᱭᱟᱹᱛᱮ ᱵᱚᱞᱮ, ᱟᱨ ᱱᱮᱯᱟᱞ ᱥᱮᱭᱟᱜ ᱥᱮᱨᱮᱧ ᱦᱚᱸ ᱱᱟᱥᱮᱱᱟᱜ ᱞᱮ ᱟᱲᱟᱝ ᱠᱟᱜ ᱠᱟᱱᱟ ᱵᱚᱞᱮ᱾ ᱫᱷᱟᱹᱨᱛᱤ ᱨᱮ ᱛᱟᱦᱮᱱ ᱵᱷᱳᱨ, ᱫᱷᱟᱹᱨᱛᱤ ᱨᱮ ᱴᱩᱰᱟᱹᱝ ᱵᱷᱳᱨ, ᱨᱚᱲᱟ ᱵᱚᱱ ᱵᱚᱭᱦᱟ ᱞᱟᱸᱫᱟᱭᱟ ᱵᱚᱱ᱾ ᱫᱷᱟᱹᱨᱛᱤ ᱨᱮ ᱛᱟᱦᱮᱱ ᱵᱷᱳᱨ, ᱫᱷᱟᱹᱨᱛᱤ ᱨᱮ ᱴᱩᱰᱟᱹᱝ ᱵᱷᱳᱨ, ᱨᱚᱲᱟ ᱵᱚᱱ ᱵᱚᱭᱦᱟ ᱞᱟᱸᱫᱟᱭᱟ ᱵᱚᱱ᱾ ᱥᱟᱹᱨᱩ ᱥᱟᱠᱟᱢ ᱫᱟᱜ ᱞᱮᱠᱟ ᱡᱤᱣᱤ ᱢᱟ ᱴᱚᱞᱢᱚᱞ ᱴᱚᱞᱢᱚᱞ, ᱥᱮᱛᱟᱜ ᱥᱤᱥᱤᱨ ᱞᱮᱠᱟ ᱟᱸᱡᱮᱫᱚᱜ ᱠᱟᱱ᱾ ᱱᱚᱣᱟ ᱫᱷᱟᱨᱟᱛᱮ ᱵᱤᱥᱮᱥ ᱫᱚ ᱱᱮᱯᱟᱞ ᱨᱮᱫᱚ ᱚᱱᱮ ᱚᱱᱠᱟ ᱫᱷᱟᱨᱟ ᱵᱚᱱ ᱥᱮᱨᱮᱧᱟ᱾ ᱟᱫᱚ ᱦᱮᱸ ᱢᱟ ᱟᱪᱪᱷᱟ, ᱟᱫᱚ ᱵᱤᱥᱮᱥ ᱫᱚ ᱢᱤᱫᱴᱮᱡ ᱥᱮᱨᱮᱧ ᱛᱟᱦᱮᱸ ᱠᱟᱱᱟ, ᱱᱮᱯᱟᱞ ᱥᱮᱭᱟᱜ ᱥᱮᱨᱮᱧ᱾ ᱱᱚᱣᱟ ᱫᱚ ᱢᱚᱰᱟᱨᱱ ᱥᱮᱨᱮᱧ ᱤᱭᱟᱹ ᱛᱮᱞᱮ ᱠᱨᱤᱭᱮᱴ ᱠᱟᱜᱼᱟ᱾ ᱱᱚᱣᱟ ᱫᱚ ᱢᱚᱰᱟᱨᱱ, ᱱᱮᱛᱟᱨ ᱫᱚ ᱢᱚᱰᱟᱨᱱ ᱥᱮᱨᱮᱧ ᱜᱮ ᱤᱭᱩᱴᱩᱵᱽ ᱠᱚᱨᱮ ᱵᱷᱚᱨᱟᱣ ᱞᱟᱹᱜᱤᱫ ᱱᱚᱣᱟ ᱫᱚ ᱟᱞᱮ ᱞᱮ ᱤᱭᱟᱹ ᱠᱟᱜᱼᱟ᱾ ᱚᱱᱟᱛᱮ ᱚᱱᱟᱧ ᱥᱮᱨᱮᱧ ᱮᱫᱟ᱾ ᱴᱷᱤᱠ ᱜᱮᱭᱟ, ᱡᱩᱛ ᱜᱮᱭᱟ᱾ ᱱᱟᱞᱚᱢ ᱵᱟᱹᱜᱤᱣᱟᱹᱧᱟᱹ ᱫᱩᱞᱟᱹᱲ, ᱱᱟᱞᱚᱢ ᱵᱟᱹᱜᱤᱣᱟᱹᱧᱟᱹ ᱫᱩᱞᱟᱹᱲ, ᱟᱥᱟ ᱫᱚᱦᱚᱭ ᱢᱮ᱾ ᱟᱢ ᱧᱟᱯᱟᱢ ᱦᱤᱡᱩᱜ ᱜᱤᱭᱟᱹᱧ, ᱵᱤᱥᱣᱟᱹᱥ ᱫᱚᱦᱚᱭ ᱢᱮ, ᱵᱤᱥᱣᱟᱹᱥ ᱫᱚᱦᱚᱭ ᱢᱮ, ᱵᱤᱥᱣᱟᱹᱥ ᱫᱚᱦᱚᱭ ᱢᱮ᱾ ᱱᱚᱣᱟ ᱥᱮᱨᱮᱧ ᱠᱟᱱᱟ᱾ ᱦᱮᱸ ᱢᱟ ᱥᱮ, ᱟᱹᱰᱤ ᱜᱮ ᱥᱟᱨᱦᱟᱣ, ᱡᱚᱦᱟᱨ ᱜᱮ ᱥᱟᱨ᱾ ᱚᱱᱛᱮᱱᱟᱜ ᱴᱨᱟᱰᱤᱥᱚᱱᱟᱞ ᱥᱮᱨᱮᱧ᱾ ᱚᱱᱛᱮᱱᱟᱜ ᱴᱨᱟᱰᱤᱥᱚᱱᱟᱞ ᱥᱮᱨᱮᱧ᱾ ᱫᱚᱝ, ᱵᱟᱯᱞᱟ ᱵᱮᱲᱟ ᱢᱤᱫ ᱞᱮᱠᱟ ᱥᱮᱨᱮᱧ, ᱥᱚᱨᱦᱟᱭ ᱢᱤᱫ ᱞᱮᱠᱟ ᱥᱮᱨᱮᱧ᱾ ᱱᱚᱝᱠᱟᱱᱟᱜ ᱡᱟᱦᱟᱸ ᱟᱹᱫᱤᱵᱟᱹᱥᱤ ᱟᱵᱚ ᱥᱟᱱᱛᱟᱲ ᱡᱟᱦᱟᱸ ᱥᱟᱨᱱᱟ ᱫᱷᱚᱨᱚᱢ ᱟᱹᱨᱤᱪᱟᱹᱞᱤ ᱯᱟᱨᱟᱵᱽ ᱱᱚᱣᱟ ᱫᱚ ᱥᱚᱨᱦᱟᱭ ᱥᱮᱨᱮᱧ᱾ ᱥᱚᱨᱦᱟᱭ ᱥᱮᱨᱮᱧ᱾ ᱢᱟᱥᱮ᱾ ᱥᱟᱱᱛᱷᱟᱞ ᱥᱚᱢᱟᱡᱽ ᱢᱤᱫᱴᱮᱡ ᱰᱟᱦᱟᱨ ᱛᱟᱲᱟᱢ ᱟᱵᱚᱱ ᱵᱚᱭᱦᱟ᱾ ᱥᱟᱱᱛᱷᱟᱞ ᱥᱚᱢᱟᱡᱽ ᱢᱤᱫᱴᱮᱡ ᱰᱟᱦᱟᱨ ᱛᱟᱲᱟᱢ ᱟᱵᱚᱱ ᱵᱚᱭᱦᱟ᱾ ᱥᱟᱱᱛᱷᱟᱞ ᱥᱚᱢᱟᱡᱽ ᱜᱟᱹᱭᱩᱨ ᱴᱟᱹᱯᱩᱨ ᱪᱟᱵᱟᱣ ᱟᱠᱟᱱ ᱵᱚᱱ᱾ ᱦᱟᱹᱨᱭᱟᱹᱲ ᱡᱷᱟᱹᱱᱰᱤ ᱜᱚᱜᱽ ᱢᱮᱥᱮ ᱟᱹᱫᱤᱵᱟᱹᱥᱤ ᱦᱚᱦᱚᱭ ᱯᱮ ᱦᱳ ᱵᱚᱭᱦᱟ᱾ ᱦᱟᱹᱨᱭᱟᱹᱲ ᱡᱷᱟᱹᱱᱰᱤ ᱜᱚᱜᱽ ᱢᱮᱥᱮ ᱟᱹᱫᱤᱵᱟᱹᱥᱤ ᱦᱚᱦᱚᱭ ᱯᱮ ᱦᱳ ᱵᱚᱭᱦᱟ᱾ ᱱᱚᱣᱟ ᱡᱩᱢᱤᱱ ᱟᱵᱚᱣᱟᱜ ᱠᱟᱱᱟ ᱵᱚᱭᱦᱟ, ᱱᱚᱣᱟ ᱫᱷᱟᱹᱨᱛᱤ ᱟᱵᱚᱣᱟᱜ ᱠᱟᱱᱟ᱾ ᱦᱚᱸᱜᱼᱚ ᱱᱚᱣᱟ ᱫᱷᱟᱨᱟᱛᱮ ᱨᱟᱹᱲ ᱛᱟᱦᱮᱱᱟ ᱚᱱᱛᱮ ᱫᱚ᱾ ᱟᱫᱚ ᱡᱚᱛᱚ ᱨᱮᱱᱟᱝ ᱜᱮ ᱱᱚᱝᱠᱟ ᱜᱮ ᱨᱟᱹᱲ ᱛᱟᱦᱮᱱᱟ? ᱟᱨ ᱱᱚᱝᱠᱟ ᱵᱟᱝ ᱛᱟᱦᱮᱱᱟ, ᱟᱨ ᱠᱚᱦᱚᱸ ᱛᱟᱦᱮᱱ ᱜᱮᱭᱟ, ᱟᱨ ᱠᱚᱦᱚᱸ ᱫᱟᱸᱥᱟᱭ ᱥᱮᱨᱮᱧ ᱡᱩᱫᱟᱹ ᱜᱮ ᱛᱟᱦᱮᱱᱟ, ᱫᱟᱸᱥᱟᱭ ᱥᱮᱨᱮᱧ᱾ ᱠᱚᱵᱤᱱ ᱟᱸᱡᱚᱢ ᱧᱚᱜ ᱟᱵᱚᱱᱟ? ᱫᱟᱸᱥᱟᱭ ᱥᱮᱨᱮᱧ? ᱩᱭᱦᱟᱹᱨ ᱚᱱᱠᱟ ᱢᱮᱱᱟᱜᱼᱟ? ᱩᱭᱦᱟᱹᱨ ᱞᱟᱹᱠᱛᱤ ᱱᱚᱣᱟ ᱫᱚ, ᱪᱮᱫᱟᱜ ᱡᱮ ᱟᱪᱠᱟ ᱱᱚᱣᱟ ᱫᱚ ᱚᱞ ᱠᱟᱛᱮ ᱫᱚᱦᱚ ᱠᱟᱜ ᱠᱟᱱᱟ ᱛᱚ, ᱰᱷᱮᱨ ᱫᱚ, ᱟᱫᱚ ᱟᱹᱰᱤ ᱥᱟᱨᱦᱟᱣ᱾ ᱥᱟᱱᱟᱢ ᱠᱚᱜᱮ ᱡᱚᱦᱟᱨ᱾ ᱟᱨ ᱛᱮᱦᱮᱧ ᱡᱟᱦᱳ ᱟᱵᱚ ᱵᱷᱟᱨᱚᱛ ᱵᱟᱦᱟᱨ ᱥᱮᱫ ᱠᱷᱚᱱ ᱠᱚ ᱦᱮᱡ ᱟᱠᱟᱱ ᱯᱮᱲᱟ ᱦᱚᱲ ᱠᱚ, ᱟᱨ ᱱᱚᱣᱟ ᱰᱟᱦᱟᱨᱰᱤ ᱰᱟᱸᱰᱵᱩᱥ ᱜᱩᱨᱩ ᱜᱚᱢᱠᱮ ᱛᱟᱹᱠᱤᱱᱟᱜ ᱱᱚᱣᱟ ᱫᱷᱟᱹᱨᱛᱤ ᱫᱷᱩᱲᱤ ᱨᱮ ᱡᱟᱦᱟᱸ ᱵᱚᱱ ᱵᱟᱭ ᱟᱠᱟᱫ ᱠᱤᱱᱟ ᱱᱚᱣᱟ ᱡᱟᱭᱜᱟ ᱨᱮ, ᱛᱚ ᱟᱹᱰᱤ ᱨᱟᱹᱥᱠᱟᱹ ᱵᱩᱡᱷᱟᱹᱣ ᱮᱱᱟ᱾ ᱪᱮᱫᱟᱜ ᱥᱮ ᱟᱵᱚ ᱵᱷᱟᱨᱚᱛ ᱵᱟᱦᱨᱮ ᱨᱮᱦᱚᱸ ᱟᱵᱚᱣᱟᱜ ᱪᱤᱠᱤ ᱤᱫᱤ ᱠᱟᱛᱮᱫ ᱫᱚᱨᱚᱫᱤᱭᱟᱹ ᱦᱚᱲ ᱢᱮᱱᱟᱜ ᱠᱚᱣᱟ, ᱪᱟᱨᱪᱟᱭᱮᱫᱼᱟ ᱠᱚ, ᱨᱤᱥᱟᱨᱪ ᱮᱫᱼᱟ ᱠᱚ, ᱦᱮᱡ ᱟᱠᱟᱱᱟ ᱠᱚ᱾ ᱟᱫᱚ ᱚᱸᱰᱮ ᱠᱷᱚᱱ ᱦᱚᱸ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱱᱚᱣᱟ ᱫᱤᱥᱚᱢ ᱨᱮ ᱦᱮᱡ ᱠᱟᱛᱮᱫ ᱟᱠᱚ ᱥᱮᱫᱟᱜ ᱟᱹᱞᱤᱧ ᱥᱮᱨᱮᱧ ᱦᱚᱸᱠᱚ ᱟᱸᱡᱚᱢ ᱧᱚᱜ ᱟᱫ ᱞᱤᱧ ᱛᱟᱦᱮᱸᱫ᱾ ᱟᱫᱚ ᱵᱟᱲᱟᱭ ᱧᱟᱢ ᱠᱮᱜᱼᱟ ᱞᱤᱧ, ᱡᱟᱦᱳ ᱚᱱᱛᱮ ᱨᱮᱦᱚᱸ ᱟᱵᱚ ᱞᱮᱠᱟᱱ ᱥᱟᱱᱛᱟᱲ ᱦᱚᱲ, ᱟᱵᱚ ᱞᱮᱠᱟᱱᱟᱜ ᱨᱚᱲ ᱟᱲᱟᱝ ᱥᱮᱨᱮᱧ ᱦᱚᱸ ᱢᱮᱱᱟᱜ ᱟᱠᱟᱫ ᱜᱮᱭᱟ᱾ ᱟᱠᱚ ᱥᱮᱫᱟᱜ ᱥᱮᱨᱮᱧ ᱠᱚ ᱥᱮᱨᱮᱧ ᱧᱚᱜ ᱟᱠᱟᱫ ᱵᱚᱱᱟ᱾ ᱟᱫᱚ ᱟᱹᱞᱤᱧ ᱦᱚᱸ ᱱᱚᱛᱮᱱᱟᱜ ᱡᱮᱦᱮᱛᱩ ᱢᱮᱱᱟᱜ ᱟᱠᱟᱫ ᱠᱚᱣᱟ ᱯᱨᱮᱡᱮᱱᱴ ᱥᱟᱢᱱᱟ ᱨᱮᱜᱮ, ᱢᱤᱫᱴᱟᱝ ᱵᱟᱨᱭᱟ ᱥᱮᱨᱮᱧ ᱟᱵᱚ ᱵᱚᱱ ᱟᱸᱡᱚᱢ ᱧᱚᱜ ᱟᱠᱚᱣᱟ᱾ ᱟᱫᱚ ᱚᱱᱟ ᱥᱮᱨᱮᱧ ᱫᱚ ᱱᱟᱦᱟᱜ ᱱᱚᱰᱮ ᱜᱩᱨᱩ ᱜᱚᱢᱠᱮ ᱛᱟᱹᱠᱤᱱ ᱜᱮ ᱱᱟᱦᱟᱜ ᱢᱤᱫᱴᱟᱝ ᱠᱤᱱ ᱚᱞ ᱞᱮᱫ, ᱱᱟᱥᱮᱱᱟᱜ ᱞᱤᱧ ᱨᱟᱦᱟ ᱧᱚᱜᱟᱜᱼᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱩᱞᱟᱹᱲ ᱵᱚᱭᱦᱟ ᱢᱤᱥᱤ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱩᱞᱟᱹᱲ ᱵᱚᱭᱦᱟ ᱢᱤᱥᱤ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱱᱚᱜᱼᱚ ᱱᱚᱝᱠᱟ ᱱᱩᱠᱤᱱᱟᱜ ᱡᱟᱦᱟᱸ ᱜᱩᱨᱩ ᱜᱚᱢᱠᱮ ᱛᱟᱹᱠᱤᱱᱟᱜ ᱥᱮᱨᱮᱧ ᱟᱹᱰᱤ ᱞᱮᱠᱟ ᱨᱟᱦᱟᱛᱮ ᱥᱮᱨᱮᱧᱚᱜᱼᱟ᱾ ᱟᱫᱚ ᱨᱟᱦᱟ ᱫᱚ ᱟᱹᱰᱤ ᱞᱮᱠᱟ ᱢᱮᱱᱟᱜᱼᱟ, ᱢᱮᱱᱠᱷᱟᱱ ᱚᱱᱟ ᱢᱤᱫᱴᱟᱝ ᱨᱟᱦᱟᱛᱮ ᱟᱹᱞᱤᱧ ᱞᱤᱧ ᱥᱮᱨᱮᱧ ᱵᱟᱲᱟᱭᱮᱫᱼᱟ᱾ ᱛᱚ ᱱᱩᱠᱩ ᱠᱚᱲᱟ ᱠᱚ ᱞᱟᱹᱜᱤᱫ ᱟᱨ ᱢᱤᱫᱴᱟᱝ ᱟᱵᱚ ᱥᱮᱫᱟᱜ ᱞᱟᱜᱽᱬᱮ ᱦᱚᱸ, ᱫᱚᱝ ᱦᱚᱸᱵᱚ ᱟᱸᱡᱚᱢ ᱧᱚᱜ ᱟᱠᱚᱣᱟ, ᱪᱮᱫᱟᱜ ᱥᱮ ᱦᱮᱡ ᱟᱠᱟᱱᱟ ᱠᱚ, ᱟᱠᱚ ᱵᱟᱲᱟᱭ ᱥᱟᱱᱟᱭᱮᱫ ᱠᱚᱣᱟ ᱟᱵᱚ ᱫᱤᱥᱚᱢ ᱨᱮᱭᱟᱜ ᱞᱟᱜᱽᱬᱮ ᱫᱚ ᱪᱮᱫ ᱠᱟᱱᱟ, ᱫᱚᱝ ᱫᱚ ᱪᱮᱫ ᱠᱟᱱᱟ, ᱡᱚᱛᱚ ᱞᱮᱠᱟᱱᱟᱜ ᱱᱟᱥᱮ ᱱᱟᱥᱮ ᱫᱚᱵᱚ ᱵᱟᱲᱟᱭ ᱧᱚᱜ ᱦᱚᱪᱚ ᱠᱚᱣᱟ᱾ ᱛᱚ ᱢᱤᱫᱴᱟᱝ ᱞᱟᱜᱽᱬᱮ ᱥᱮᱨᱮᱧ ᱞᱤᱧ ᱥᱮᱨᱮᱧᱟ ᱱᱤᱛᱚᱜ ᱫᱚ ᱱᱟᱜ᱾ ᱱᱚᱣᱟ ᱫᱚ ᱱᱟᱦᱟᱜ ᱥᱮᱨᱮᱧ ᱫᱚ ᱱᱟᱦᱟᱜ ᱚᱞᱟᱜ ᱫᱚ ᱵᱟᱝ ᱠᱟᱱᱟ, ᱟᱹᱞᱤᱧ ᱜᱮ ᱱᱟᱦᱟᱜ ᱞᱤᱧ ᱚᱞ ᱟᱠᱟᱫᱼᱟ, ᱦᱮᱸ ᱪᱮ, ᱚᱱᱟ ᱥᱮᱨᱮᱧ ᱜᱮ ᱱᱟᱦᱟᱜ ᱞᱤᱧ ᱥᱮᱨᱮᱧᱟ᱾ ᱵᱩᱨᱩ ᱫᱤᱥᱚᱢ ᱨᱮᱜᱮ ᱤᱧ ᱫᱩᱧ ᱡᱟᱱᱟᱢ ᱞᱮᱱᱟ ᱱᱟᱭᱚ ᱜᱚ᱾ ᱵᱩᱨᱩ ᱡᱟᱱᱣᱟᱨ ᱡᱚᱛᱚᱧ ᱡᱟᱹᱨᱤ ᱞᱮᱫ ᱠᱚ ᱱᱟᱭᱚ ᱜᱚ᱾ ᱵᱩᱨᱩ ᱡᱟᱱᱣᱟᱨ ᱡᱚᱛᱚᱧ ᱡᱟᱹᱨᱤ ᱞᱮᱫ ᱠᱚ᱾ ᱱᱚᱜᱼᱚ ᱱᱚᱝᱠᱟ ᱫᱷᱟᱨᱟ᱾ ᱟᱨ ᱫᱚᱝ ᱫᱚ ᱱᱟᱦᱟᱜ ᱢᱮᱱᱟᱜ ᱜᱮᱭᱟ, ᱫᱚᱝ ᱥᱮᱨᱮᱧ ᱦᱚᱸ᱾ ᱟᱞᱟᱜᱽ ᱟᱞᱟᱜᱽ ᱢᱮᱱᱟᱜᱼᱟ, ᱵᱟᱞᱟᱭᱟ ᱥᱮᱨᱮᱧ ᱢᱮᱱᱟᱜᱼᱟ, ᱫᱟᱨᱟᱢ ᱫᱟᱜ ᱥᱮᱨᱮᱧ᱾ ᱛᱚ, ᱱᱚᱣᱟ ᱥᱮᱨᱮᱧ ᱠᱚᱫᱚ ᱱᱟᱦᱟᱜ ᱡᱟᱦᱳ ᱵᱚ ᱥᱮᱨᱮᱧ ᱵᱟᱲᱟ ᱟᱠᱟᱫᱼᱟ, ᱤᱭᱩᱴᱩᱵᱽ ᱠᱚᱨᱮ ᱦᱚᱸᱵᱚ ᱧᱮᱞᱮᱫᱼᱟ, ᱚᱱᱮ ᱚᱱᱠᱟ ᱜᱮ ᱢᱮᱱᱟᱜ ᱟᱠᱟᱫᱼᱟ᱾ ᱛᱚᱵᱮ ᱞᱤᱧ ᱥᱟᱨᱦᱟᱣ ᱠᱚᱣᱟ ᱱᱩᱠᱩ ᱠᱚᱲᱟ ᱠᱚ ᱡᱟᱦᱟᱸ ᱠᱚ ᱦᱮᱡ ᱟᱠᱟᱱᱟ ᱟᱵᱚ ᱵᱷᱟᱨᱚᱛ ᱵᱟᱦᱨᱮ ᱠᱷᱚᱱ ᱟᱨ ᱵᱟᱝᱢᱟ ᱵᱮᱝᱜᱚᱞ ᱯᱟᱦᱴᱟ, ᱟᱥᱟᱢ ᱯᱟᱦᱴᱟ ᱥᱮᱫ ᱠᱷᱚᱱ ᱦᱚᱸ᱾ ᱱᱩᱠᱩ ᱱᱚᱝᱠᱟ ᱜᱮ ᱱᱚᱣᱟ ᱠᱟᱹᱢᱤ ᱦᱚᱨᱟ ᱛᱚᱸᱜᱮ ᱠᱚ ᱫᱚᱦᱚ ᱠᱟᱜ ᱢᱟ, ᱚᱱᱟ ᱠᱷᱟᱱ ᱜᱮ ᱟᱵᱚᱣᱟᱜ ᱡᱟᱹᱛᱤ ᱨᱮᱱᱟᱜ, ᱫᱷᱚᱨᱚᱢ ᱨᱮᱭᱟᱜ, ᱥᱟᱶᱛᱟ ᱨᱮᱭᱟᱜ ᱠᱟᱹᱢᱤ ᱦᱚᱨᱟ ᱢᱟᱲᱟᱝ ᱥᱮᱫ ᱞᱟᱦᱟ ᱤᱫᱤᱜᱼᱟ᱾ ᱛᱚ ᱵᱟᱹᱲᱛᱤ ᱫᱚ ᱱᱟᱦᱟᱜ ᱵᱟᱝᱞᱤᱧ ᱢᱮᱱᱮᱫᱼᱟ, ᱱᱤᱱᱟᱹᱜ ᱢᱮᱱ ᱠᱟᱛᱮ ᱜᱮᱞᱤᱧ ᱛᱷᱩᱠᱩᱢ ᱫᱚᱦᱚ ᱠᱮᱫᱼᱟ᱾ ᱠᱚᱢᱯᱞᱤᱴᱞᱤ ᱞᱟᱜᱽᱬᱮ ᱛᱟᱹᱱᱤᱡ ᱨᱮᱦᱚᱸ ᱥᱮᱨᱮᱧ ᱧᱚᱜ ᱵᱤᱱ ᱥᱮ᱾ ᱫᱮᱥᱤ ᱵᱟᱞᱟ, ᱢᱟᱱᱮ ᱡᱟᱦᱟᱸ ᱡᱮ ᱤᱭᱩᱴᱩᱵᱽ ᱠᱚᱨᱮ ᱵᱟᱵᱚ ᱟᱸᱡᱚᱢ ᱠᱟᱜᱼᱟ᱾ ᱟᱪᱪᱷᱟ, ᱚᱱᱠᱟᱱᱟᱜ, ᱦᱮᱸ? ᱟᱠᱷᱲᱟ ᱠᱚᱨᱮ ᱜᱮ ᱡᱟᱦᱟᱸ ᱟᱸᱡᱚᱢ᱾ ᱴᱷᱤᱠ ᱜᱮᱭᱟ᱾ ᱥᱮᱫᱟᱭ ᱛᱟᱦᱮᱸ ᱠᱟᱱ, ᱥᱚᱛᱚ ᱛᱟᱦᱮᱸ ᱠᱟᱱ, ᱵᱚᱸᱜᱟ ᱵᱩᱨᱩ ᱠᱚ ᱥᱚᱛᱚ ᱠᱚ ᱛᱟᱦᱮᱸ ᱠᱟᱱ᱾ ᱵᱤᱨ ᱵᱩᱨᱩ ᱫᱟᱨᱮ ᱱᱟᱹᱲᱤ ᱡᱚᱛᱚ ᱛᱟᱦᱮᱸ ᱠᱟᱱᱟ᱾ ᱵᱤᱨ ᱵᱩᱨᱩ ᱫᱟᱨᱮ ᱱᱟᱹᱲᱤ ᱡᱚᱛᱚ ᱛᱟᱦᱮᱸ ᱠᱟᱱᱟ᱾ ᱵᱤᱨ ᱵᱩᱨᱩ ᱦᱚᱸ ᱩᱡᱟᱹᱲᱮᱱᱟ, ᱫᱟᱨᱮ ᱱᱟᱹᱲᱤ ᱦᱚᱸ ᱢᱩᱪᱟᱹᱫ ᱮᱱᱟ᱾ ᱵᱟᱡᱟᱨ ᱵᱟᱡᱟᱨ ᱠᱟᱹᱨᱠᱷᱟᱱᱟ ᱜᱚᱴᱟ ᱵᱮᱱᱟᱣᱮᱱᱟ᱾ ᱵᱟᱡᱟᱨ ᱵᱟᱡᱟᱨ ᱯᱟᱠᱟ ᱫᱚᱞᱟᱱ ᱜᱚᱴᱟ ᱵᱮᱱᱟᱣᱮᱱᱟ᱾ ᱟᱹᱛᱩ ᱴᱚᱞᱟ ᱨᱮ ᱢᱟᱹᱡᱷᱤ ᱢᱚᱬᱮ ᱠᱚ, ᱡᱟᱦᱮᱨ ᱜᱟᱲᱟ ᱨᱮ ᱵᱚᱸᱜᱟ ᱵᱩᱨᱩ ᱠᱚ᱾ ᱡᱩᱢᱤᱫ ᱵᱟᱝ ᱛᱮ ᱵᱚᱸᱜᱟ ᱵᱩᱨᱩ ᱦᱚᱸᱠᱚ ᱵᱚᱫᱚᱞ ᱪᱟᱵᱟᱭᱮᱱᱟ᱾ ᱡᱩᱢᱤᱫ ᱵᱟᱝ ᱛᱮ ᱵᱚᱸᱜᱟ ᱵᱩᱨᱩ ᱦᱚᱸᱠᱚ ᱵᱚᱫᱚᱞ ᱪᱟᱵᱟᱭᱮᱱᱟ᱾ ᱟᱹᱰᱤ ᱟᱹᱰᱤ ᱥᱟᱨᱦᱟᱣ᱾ ᱛᱚ ᱴᱷᱤᱠ ᱜᱮᱭᱟ, ᱱᱚᱜᱼᱚ ᱱᱚᱝᱠᱟ ᱟᱵᱚᱣᱟᱜ ᱥᱟᱶᱛᱟ ᱨᱮᱭᱟᱜ, ᱥᱚᱢᱟᱡᱽ ᱨᱮ ᱟᱹᱰᱤ ᱞᱮᱠᱟᱱ ᱱᱟᱯᱟᱭ ᱱᱟᱯᱟᱭ ᱥᱮᱨᱮᱧ ᱢᱮᱱᱟᱜᱼᱟ᱾ ᱛᱚ ᱩᱱᱟᱹᱜ ᱚᱠᱛᱚ ᱵᱟᱝ ᱠᱟᱛᱮ ᱱᱤᱱᱟᱹᱜ ᱜᱮᱞᱤᱧ ᱥᱚᱫᱚᱨᱟᱫ ᱵᱚᱱᱟ᱾ ᱢᱟ ᱛᱚᱵᱮ ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱡᱚᱦᱟᱨ᱾